ᱯᱨᱚᱵᱷᱩ ᱡᱤᱥᱩ, ᱜᱟᱞᱢᱟᱨᱟᱣ ᱟᱨᱤᱧ ᱡᱚᱦᱟᱨᱟᱢ ᱠᱟᱱᱟ᱾ ᱥᱟᱹᱨᱤᱜᱮ ᱯᱨᱚᱵᱷᱩ, ᱟᱢᱟᱜ ᱫᱟᱭᱟ ᱫᱚ ᱟᱹᱰᱤ ᱟᱸᱴ ᱥᱟᱢ ᱜᱮ ᱯᱨᱚᱵᱷᱩ, ᱟᱢ ᱞᱟᱹᱜᱤᱫ ᱫᱤᱞ ᱵᱟᱵᱟ᱾ ᱯᱨᱚᱵᱷᱩ, ᱱᱤᱭᱟᱹ ᱥᱚᱢᱚᱭ ᱟᱞᱮ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱵᱟᱵᱟ, ᱪᱮᱫᱟᱜ ᱛᱮ ᱯᱨᱚᱵᱷᱩ, ᱟᱢ ᱫᱚ ᱨᱟᱡᱽ ᱨᱮᱱ ᱨᱟᱡᱽ, ᱯᱨᱚᱵᱷᱩ ᱨᱮᱱ ᱯᱨᱚᱵᱷᱩ ᱠᱟᱱᱟᱢ ᱵᱟᱵᱟ ᱤᱥᱥᱚᱨ᱾ ᱳ ᱟᱵᱨᱟᱦᱟᱢ, ᱤᱥᱦᱟᱠ, ᱡᱟᱠᱚᱵ ᱨᱮᱱ ᱤᱥᱥᱚᱨ ᱵᱟᱵᱟ᱾ ᱯᱨᱚᱵᱷᱩ, ᱛᱤᱦᱤᱧ ᱟᱞᱮ ᱥᱟᱨᱦᱟᱣ ᱞᱮ ᱮᱢᱟᱢ ᱠᱟᱱᱟ ᱵᱟᱵᱟ, ᱪᱮᱫᱟᱜ ᱛᱮ ᱱᱚᱣᱟ ᱥᱚᱢᱚᱭ ᱚᱠᱛᱮ ᱯᱨᱚᱵᱷᱩ, ᱟᱢ ᱫᱚ ᱯᱨᱚᱵᱷᱩ ᱱᱚᱣᱟ ᱢᱚᱡᱽ ᱥᱚᱢᱚᱭ ᱚᱠᱛᱮ ᱯᱨᱚᱵᱷᱩ ᱟᱢ ᱫᱚ ᱮᱢ ᱠᱟᱱᱟ ᱯᱨᱚᱵᱷᱩ ᱡᱤᱥᱩ᱾ ᱵᱟᱵᱟ, ᱛᱤᱦᱤᱧ ᱱᱚᱰᱮ ᱟᱢ ᱨᱮᱱ ᱜᱤᱫᱽᱨᱟᱹ ᱵᱟᱵᱟ ᱤᱥᱥᱚᱨ ᱱᱚᱰᱮ ᱠᱚ ᱱᱤᱠᱷᱟᱹᱲ ᱠᱟᱱᱟ ᱵᱟᱵᱟ ᱯᱨᱚᱵᱷᱩ᱾ ᱛᱤᱦᱤᱧ ᱱᱩᱠᱩ ᱪᱮᱛᱟᱱ ᱨᱮ ᱵᱟᱵᱟ ᱤᱥᱥᱚᱨ ᱠᱷᱚᱡ ᱠᱟᱱᱟ, ᱡᱤᱥᱩ ᱢᱟᱹᱥᱤ ᱧᱩᱛᱩᱢ ᱛᱮ ᱯᱨᱚᱵᱷᱩ ᱟᱢ ᱮᱢ ᱟᱥᱤᱨᱵᱟᱫ ᱠᱚᱣᱟ᱾ ᱟᱢᱮᱢ ᱵᱷᱚᱨ ᱠᱚᱣᱟ ᱵᱟᱵᱟ ᱤᱥᱥᱚᱨ, ᱱᱩᱠᱩ ᱜᱤᱫᱽᱨᱟᱹ ᱛᱟᱞᱟ ᱨᱮ ᱵᱟᱵᱟ ᱤᱥᱥᱚᱨ, doctor, engineer, professor, IPS, APS, ᱟᱨ ᱥᱟᱱᱟᱢ ᱞᱮᱠᱟᱱ ᱩᱠᱤᱞ, ᱟᱨ ᱥᱟᱱᱟᱢ ᱞᱮᱠᱟᱱ ᱜᱤᱫᱽᱨᱟᱹ ᱦᱩᱭ ᱞᱮᱱ ᱯᱨᱚᱵᱷᱩ ᱡᱤᱥᱩ᱾ ᱵᱟᱵᱟ, ᱟᱢ ᱫᱚ ᱢᱚᱦᱟᱱ ᱤᱥᱥᱚᱨ ᱠᱟᱱᱟ ᱵᱟᱵᱟ᱾ ᱯᱨᱚᱵᱷᱩ, ᱟᱢ ᱫᱚ ᱜᱚᱲᱚ ᱠᱚ ᱯᱨᱚᱵᱷᱩ ᱡᱤᱥᱩ, ᱱᱩᱠᱩ ᱜᱤᱫᱽᱨᱟᱹ ᱨᱮ, ᱱᱩᱠᱩ ᱯᱟᱲᱦᱟᱣ ᱡᱤᱭᱚᱱ ᱨᱮ, ᱱᱩᱠᱩ ᱥᱟᱱᱟᱢ ᱠᱚ ᱯᱨᱚᱵᱷᱩ ᱡᱤᱥᱩ, ᱟᱢ ᱜᱮ ᱛᱟᱦᱮᱱ ᱢᱮ ᱵᱟᱵᱟ, ᱪᱮᱫᱟᱜ ᱥᱮ ᱟᱢ ᱫᱚ ᱨᱟᱡᱽ ᱨᱮᱱ ᱱᱮᱛᱟᱨ ᱦᱩᱭ ᱞᱮᱱᱠᱷᱟᱱ ᱵᱷᱚᱵᱤᱥᱥᱚᱛ ᱢᱚᱡᱽ ᱦᱩᱭᱩᱜ ᱛᱟᱠᱚᱣᱟ᱾ ᱛᱚ ᱵᱤᱥᱮᱥ ᱠᱟᱭᱛᱮ ᱥᱟᱹᱨᱤᱜᱮ ᱟᱵᱚ ᱦᱚᱲ ᱦᱚᱯᱚᱱ ᱫᱚ ᱟᱹᱰᱤ ᱩᱛᱟᱹᱨ ᱵᱚᱱ ᱛᱟᱭᱱᱚᱢ ᱜᱮᱭᱟ᱾ ᱢᱮᱛᱟᱜ ᱢᱮ, ᱚᱞᱚᱜ ᱯᱟᱲᱦᱟᱜ ᱠᱷᱚᱱ ᱮᱦᱚᱵ ᱠᱟᱛᱮ, ᱟᱭᱢᱟ ᱞᱮᱠᱟᱱ ᱪᱟᱹᱠᱨᱤ ᱵᱟᱹᱠᱨᱤ ᱠᱷᱚᱱ ᱮᱦᱚᱵ ᱠᱟᱛᱮ, ᱟᱭᱢᱟ ᱞᱮᱠᱟᱱᱟᱜ ᱠᱷᱮᱛᱨᱚ ᱨᱮᱜᱮ ᱵᱚᱱ ᱛᱟᱭᱱᱚᱢ ᱜᱮᱭᱟ᱾ ᱢᱮᱱᱠᱷᱟᱱ ᱛᱤᱱᱟᱹᱜ ᱫᱤᱱ ᱱᱚᱝᱠᱟ ᱛᱟᱭᱱᱚᱢ ᱵᱚᱱ ᱛᱟᱦᱮᱱᱟ? ᱛᱮᱦᱮᱧᱟᱜ ᱡᱩᱜᱽ ᱫᱚ ᱱᱚᱝᱠᱟᱱ ᱡᱩᱜᱽ ᱠᱟᱱᱟ, ᱢᱮᱛᱟᱜ ᱢᱮ ᱢᱚᱝᱜᱚᱞ ᱜᱨᱚᱦᱚ ᱨᱮ ᱦᱚᱲ ᱚᱲᱟᱜ ᱵᱮᱱᱟᱣ ᱞᱟᱹᱜᱤᱫ ᱠᱚ ᱠᱩᱨᱩᱢᱩᱴᱩᱭᱮᱫᱟ᱾ ᱛᱚᱵᱮ ᱮᱴᱟᱜ ᱮᱴᱟᱜ ᱡᱟᱹᱛ ᱫᱚ ᱛᱤᱱᱟᱹᱜ ᱞᱟᱦᱟ ᱨᱮ ᱢᱮᱱᱟᱜ ᱠᱚᱣᱟ ᱟᱨ ᱛᱤᱱᱟᱹᱜ ᱞᱟᱦᱟ ᱠᱚ ᱪᱤᱱᱛᱟᱹᱭᱮᱫᱟ᱾ ᱛᱚ ᱚᱱᱟᱛᱮ ᱟᱵᱚ ᱢᱤᱫᱴᱮᱡ ᱜᱮ ᱟᱵᱚ ᱦᱟᱹᱛᱭᱟᱹᱨ ᱢᱮᱱᱟᱜ ᱛᱟᱵᱚᱱᱟ, ᱚᱠᱟᱴᱟᱜ ᱦᱟᱹᱛᱭᱟᱹᱨ ᱫᱚ ᱟᱵᱚ ᱢᱤᱫ ᱜᱷᱟᱹᱲᱤᱡ ᱛᱮᱵᱚᱱ ᱨᱟᱠᱟᱵ ᱫᱟᱲᱮᱭᱟᱜᱼᱟ, ᱚᱱᱟ ᱫᱚ ᱦᱩᱭᱱᱟ ᱚᱞᱚᱜ ᱯᱟᱲᱦᱟᱜ᱾ ᱚᱱᱟ ᱫᱚ ᱱᱚᱝᱠᱟᱱ ᱡᱤᱱᱤᱥ ᱠᱟᱱᱟ, ᱚᱞᱚᱜ ᱯᱟᱲᱦᱟᱜ ᱵᱚᱱ ᱟᱯᱱᱟᱨ ᱞᱮᱠᱷᱟᱡ ᱡᱟᱦᱟᱸ ᱛᱤᱱᱟᱹᱜ ᱞᱟᱹᱴᱩ ᱰᱟᱹᱠᱩ ᱜᱮ ᱦᱮᱡ ᱦᱚᱪᱚᱣᱟᱱ, ᱡᱟᱦᱟᱸ ᱛᱤᱱᱟᱹᱜ ᱞᱟᱹᱴᱩ ᱠᱩᱢᱵᱽᱲᱩ ᱜᱮ ᱦᱮᱡ ᱦᱚᱪᱚᱣᱟᱱ, ᱚᱱᱟ ᱫᱚ ᱵᱟᱭ ᱠᱩᱢᱵᱽᱲᱩ ᱫᱟᱲᱮᱭᱟᱜᱼᱟ᱾ ᱮᱱᱛᱮ ᱚᱱᱟ ᱚᱠᱟᱴᱟᱜ ᱟᱢ ᱚᱠᱟᱴᱟᱜ ᱪᱮᱫ ᱡᱚᱝ ᱠᱟᱣᱱᱟ, ᱚᱱᱟ ᱫᱚ ᱟᱢ ᱠᱚ ᱤᱫᱤᱭᱟ᱾ ᱟᱢ ᱴᱷᱮᱡ ᱠᱷᱚᱡ ᱫᱚ ᱵᱟᱭ ᱠᱩᱢᱵᱽᱲᱩ ᱫᱟᱲᱮᱭᱟᱜᱼᱟ᱾ ᱫᱷᱚᱱ ᱥᱚᱢᱯᱚᱛᱤ ᱫᱚᱭ ᱠᱩᱢᱵᱽᱲᱩ ᱫᱟᱲᱮᱭᱟᱜᱼᱟ ᱚᱲᱟᱜ ᱠᱷᱚᱡ᱾ ᱦᱚᱭᱛᱚ ᱟᱭᱢᱟ ᱰᱷᱮᱨ ᱴᱟᱠᱟᱢ ᱟᱨᱡᱟᱣ ᱠᱮᱫᱟ, ᱚᱱᱟ ᱴᱟᱠᱟ ᱦᱚᱸ ᱰᱟᱹᱠᱟᱹᱛ ᱤᱫᱤ ᱫᱟᱲᱮᱭᱟᱜᱼᱟᱭ᱾ ᱢᱮᱱᱠᱷᱟᱱ ᱟᱢᱟᱜ ᱚᱠᱟᱴᱟᱜ ᱜᱮᱭᱟᱱ, ᱚᱠᱟᱴᱟᱜ ᱚᱞᱚᱜ ᱯᱟᱲᱦᱟᱜ ᱜᱮᱭᱟᱱᱮᱢ ᱦᱟᱛᱟᱣ ᱟᱨᱡᱟᱣᱟ, ᱟᱨ ᱚᱱᱟ ᱜᱮᱭᱟᱱᱮᱢ ᱟᱯᱱᱟᱨ ᱞᱮᱠᱷᱟᱡ ᱚᱱᱟ ᱫᱚ ᱵᱟᱠᱚ ᱠᱩᱢᱵᱽᱲᱩ ᱫᱟᱲᱮᱭᱟᱜᱼᱟ ᱟᱨ ᱚᱱᱟ ᱫᱚ ᱵᱟᱭ ᱰᱟᱣᱩᱱ ᱫᱟᱲᱮᱭᱟᱜᱼᱟ᱾ ᱛᱚ ᱚᱱᱟᱛᱮ ᱟᱵᱚ ᱫᱚ ᱱᱚᱣᱟ ᱫᱚ ᱟᱹᱰᱤ ᱢᱟᱨᱟᱝ ᱦᱟᱹᱛᱭᱟᱹᱨ ᱠᱟᱱᱟ ᱚᱞᱚᱜ ᱯᱟᱲᱦᱟᱜ ᱪᱮᱫ ᱞᱟᱹᱜᱤᱫ ᱛᱮ᱾ ᱯᱟᱥᱴᱚᱨ, ᱦᱟᱯᱲᱟᱢ ᱟᱨ ᱪᱟᱨᱪ ᱞᱤᱰᱟᱨ ᱠᱚ ᱥᱚᱸᱜᱮ ᱛᱮ ᱱᱚᱰᱮ ᱥᱮᱴᱮᱨ ᱢᱮᱱᱟᱜ ᱠᱚ ᱟᱹᱰᱤ ᱫᱩᱞᱟᱹᱲᱤᱭᱟᱹ ᱵᱚᱭᱦᱟ ᱢᱤᱥᱨᱟ ᱟᱨ ᱟᱹᱰᱤ ᱢᱟᱱᱚᱛᱟᱱ ᱜᱚ ᱵᱟᱵᱟ ᱡᱚᱛᱚ ᱦᱚᱲ ᱜᱮ ᱤᱧ ᱥᱮᱫ ᱠᱷᱚᱱ ᱡᱤᱥᱩ ᱧᱩᱛᱩᱢ ᱛᱮ ᱡᱚᱦᱟᱨ ᱤᱧ ᱮᱢᱟ ᱵᱚᱱ ᱠᱟᱱᱟ᱾ ᱛᱚ ᱵᱤᱥᱮᱥ ᱠᱟᱭᱛᱮ ᱟᱹᱰᱤ ᱟᱭᱢᱟ ᱜᱟᱯᱟᱞᱢᱟᱨᱟᱣ ᱫᱚ ᱵᱟᱝ ᱥᱟᱱᱟᱭᱮᱫᱤᱧᱟ, ᱵᱟᱨᱭᱟ ᱯᱮᱭᱟ ᱠᱟᱛᱷᱟᱧ ᱨᱚᱲᱟ᱾ ᱵᱤᱥᱮᱥ ᱠᱟᱭᱛᱮ ᱟᱵᱚᱨᱮᱱ ᱛᱮᱦᱮᱧ ᱚᱠᱚᱭ ᱠᱚ ᱟᱵᱚ ᱛᱮᱦᱮᱧ ᱢᱟᱱ ᱵᱚᱱ ᱮᱢᱟ ᱠᱚ ᱩᱱᱠᱩ ᱜᱤᱫᱽᱨᱟᱹ ᱠᱚ ᱞᱟᱹᱜᱤᱫ ᱛᱮ, ᱥᱟᱹᱨᱤᱜᱮ ᱱᱚᱣᱟ ᱚᱠᱟᱴᱟᱜ ᱛᱮᱦᱮᱧ ᱱᱚᱣᱟ ᱚᱠᱟᱴᱟᱜ ᱯᱨᱳᱜᱨᱟᱢ, ᱚᱱᱟ ᱯᱨᱳᱜᱨᱟᱢ ᱫᱚ ᱜᱤᱫᱽᱨᱟᱹ ᱠᱚ ᱞᱟᱹᱜᱤᱫ ᱟᱹᱰᱤ ᱢᱟᱨᱟᱝ ᱯᱨᱳᱜᱨᱟᱢ ᱠᱟᱱᱟ᱾ ᱟᱨ ᱵᱤᱥᱮᱥ ᱠᱟᱭᱛᱮ ᱟᱯᱮ ᱞᱟᱹᱜᱤᱫ ᱫᱚ ᱱᱚᱣᱟ ᱫᱚ ᱯᱟᱹᱦᱤᱞ ᱥᱤᱲᱤ ᱠᱟᱱᱟ᱾ ᱟᱯᱮ ᱫᱚ ᱢᱮᱛᱟᱜ ᱯᱮ ᱱᱤᱛᱚᱜ ᱫᱚ ᱦᱟᱨᱟᱜ ᱠᱟᱱ ᱢᱤᱫ ᱵᱟᱨ ᱚᱱᱟ ᱵᱟᱹᱛᱤ ᱞᱮᱠᱟᱱ ᱠᱚ ᱠᱟᱱᱟ ᱯᱮ᱾ ᱟᱨ ᱥᱟᱹᱨᱤᱜᱮ ᱟᱵᱚ ᱡᱟᱹᱛ ᱞᱟᱹᱜᱤᱫ ᱛᱮ ᱥᱮ ᱟᱯᱮᱭᱟᱜ ᱜᱷᱟᱨᱚᱸᱡᱽ ᱞᱟᱹᱜᱤᱫ ᱛᱮ, ᱟᱯᱮᱭᱟᱜ ᱵᱷᱚᱵᱤᱥᱥᱚᱛ ᱞᱟᱹᱜᱤᱫ ᱛᱮ ᱟᱹᱰᱤ ᱰᱷᱮᱨ ᱡᱩᱞᱩᱜ ᱵᱟᱹᱛᱤ ᱢᱮᱱᱟᱜᱼᱟ᱾ ᱛᱚ ᱚᱱᱟᱛᱮ ᱥᱟᱹᱨᱤᱜᱮ ᱚᱠᱟᱴᱟᱜ ᱟᱯᱮᱭᱟᱜ ᱠᱩᱨᱩᱢᱩᱴᱩ ᱛᱟᱦᱮᱸ ᱠᱟᱱ ᱟᱨ ᱚᱱᱟ ᱠᱩᱨᱩᱢᱩᱴᱩ ᱞᱮᱠᱟᱛᱮ ᱛᱮᱦᱮᱧ ᱱᱤᱱᱟᱹᱜ ᱡᱷᱟᱹᱞ ᱯᱮ ᱥᱮᱴᱮᱨ ᱫᱟᱲᱮ ᱠᱟᱣᱫᱟ᱾ ᱟᱨᱦᱚᱸ ᱦᱤᱡᱩᱜ ᱠᱟᱱ ᱫᱤᱱ ᱠᱚᱨᱮ ᱟᱹᱰᱤ ᱰᱷᱮᱨ ᱚᱱᱠᱟᱱᱟᱜ ᱥᱤᱲᱤ ᱨᱟᱠᱟᱵᱚᱜ ᱨᱮᱭᱟᱜ ᱡᱟᱹᱨᱩᱲ ᱢᱮᱱᱟᱜ ᱛᱟᱯᱮᱭᱟ᱾ ᱟᱨ ᱚᱱᱟ ᱫᱚ, ᱚᱱᱟ ᱥᱤᱲᱤ ᱨᱮᱫᱚ ᱟᱯᱮᱭᱟᱜ ᱵᱷᱚᱵᱤᱥᱥᱚᱛ ᱚᱞ ᱢᱮᱱᱟᱜᱼᱟ᱾ ᱞᱟᱹᱴᱩ ᱞᱟᱹᱴᱩ ᱟᱯᱮᱭᱟᱜ ᱵᱷᱚᱵᱤᱥᱥᱚᱛ ᱚᱸᱰᱮ ᱫᱚ ᱚᱞᱚᱜᱼᱟ᱾ ᱚᱠᱚᱭ ᱫᱚ ᱤᱧᱡᱤᱱᱤᱭᱟᱨ ᱦᱩᱭᱩᱜ ᱞᱟᱹᱜᱤᱫ ᱚᱞ ᱢᱮᱱᱟᱜ ᱛᱟᱯᱮᱭᱟ, ᱚᱠᱚᱭ ᱫᱚ ᱰᱚᱠᱴᱚᱨ ᱦᱩᱭᱩᱜ ᱞᱟᱹᱜᱤᱫ ᱚᱞ ᱢᱮᱱᱟᱜ ᱛᱟᱯᱮᱭᱟ, ᱟᱭᱢᱟ ᱞᱮᱠᱟᱱᱟᱜ ᱢᱮᱛᱟᱜ ᱢᱮ ᱟᱹᱰᱤ ᱩᱛᱟᱹᱨ ᱰᱤᱯᱟᱨᱴᱢᱮᱱᱴ ᱢᱮᱱᱟᱜᱼᱟ ᱥᱮ ᱥᱚᱢᱟᱡᱽ ᱨᱮ ᱠᱟᱹᱢᱤ ᱞᱟᱹᱜᱤᱫ ᱦᱚᱸ᱾ ᱛᱚ ᱚᱱᱟᱛᱮ ᱥᱟᱨᱮᱡ ᱠᱟᱱ ᱡᱤᱭᱚᱱ ᱨᱮ ᱡᱮᱢᱚᱱ ᱢᱚᱡᱽ ᱛᱮ ᱟᱨᱦᱚᱸ ᱱᱚᱣᱟ ᱠᱷᱚᱱ ᱢᱚᱡᱽ ᱨᱮᱡᱟᱞᱴ ᱯᱮ ᱟᱹᱜᱩ ᱫᱟᱲᱮᱭᱟᱜ ᱞᱟᱹᱜᱤᱫ ᱯᱮ ᱠᱩᱨᱩᱢᱩᱴᱩᱭ ᱯᱮ, ᱛᱚᱵᱮ ᱱᱤᱥᱪᱚᱭ ᱯᱮ ᱥᱟᱠᱥᱮᱥ ᱫᱟᱲᱮᱭᱟᱜᱼᱟ᱾ ᱱᱤᱛᱚᱜ ᱫᱚᱵᱚᱱ ᱵᱟᱲᱟᱭᱟ ᱰᱤᱡᱤᱴᱟᱞ ᱡᱩᱜᱽ ᱠᱟᱱᱟ ᱱᱚᱣᱟ ᱫᱚ, ᱟᱨ ᱰᱤᱡᱤᱴᱟᱞ ᱡᱩᱜᱽ ᱨᱮᱫᱚ ᱢᱮᱛᱟᱜ ᱢᱮ ᱟᱵᱚ ᱢᱮᱫ ᱛᱮᱵᱚᱱ ᱧᱮᱞ ᱡᱚᱝ ᱠᱟᱱᱟ, ᱠᱟᱢᱞᱟ ᱠᱟᱹᱢᱤ ᱦᱚᱸ ᱞᱟᱹᱜᱤᱫ ᱛᱮᱦᱚᱸ ᱯᱟᱲᱦᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱱᱛᱮ ᱱᱚᱣᱟ ᱰᱤᱡᱤᱴᱟᱞ ᱡᱩᱜᱽ ᱨᱮ ᱚᱞᱚᱜ ᱯᱟᱲᱦᱟᱜ ᱵᱮᱜᱚᱨ ᱛᱮᱫᱚ ᱵᱮᱠᱟᱨ ᱜᱮᱭᱟ, ᱡᱤᱭᱚᱱ ᱛᱟᱦᱮᱸ ᱦᱚᱸ ᱵᱮᱠᱟᱨ ᱜᱮᱭᱟ᱾ ᱪᱮᱫᱟᱜ ᱥᱮ ᱧᱮᱞ ᱫᱟ ᱨᱳᱰ ᱚᱠᱟᱴᱟᱜ ᱠᱚ ᱵᱮᱱᱟᱣᱮᱫ ᱠᱟᱱ, ᱞᱟᱹᱴᱩ ᱞᱟᱹᱴᱩ ᱢᱮᱥᱤᱱ, ᱢᱮᱛᱟᱜ ᱢᱮ 10ᱴᱤ ᱞᱮᱵᱟᱨ ᱨᱮᱭᱟᱜ ᱢᱤᱫᱴᱮᱱ ᱢᱮᱥᱤᱱ ᱛᱮ ᱠᱟᱹᱢᱤ ᱫᱟ, 100ᱴᱤ ᱞᱮᱵᱟᱨ ᱨᱮᱭᱟᱜ ᱢᱤᱫᱴᱮᱱ ᱢᱮᱥᱤᱱ ᱛᱮ ᱠᱟᱹᱢᱤ ᱫᱟ ᱢᱤᱫ ᱜᱷᱚᱱᱴᱟ ᱛᱮ᱾ ᱢᱮᱛᱟᱜ ᱢᱮ ᱚᱱᱟ ᱪᱟᱞᱟᱣ ᱞᱟᱹᱜᱤᱫ ᱦᱚᱸ ᱯᱟᱲᱦᱟᱣ ᱨᱮᱭᱟᱜ ᱡᱟᱹᱨᱩᱲ ᱢᱮᱱᱟᱜᱼᱟ, ᱦᱮᱸ ᱥᱮ ᱵᱟᱝ? ᱛᱚ ᱟᱵᱚ ᱡᱩᱫᱤ ᱛᱤᱦᱤᱧ ᱟᱵᱚ ᱡᱩᱫᱤ ᱵᱟᱵᱚᱱ ᱯᱟᱲᱦᱟᱣ ᱞᱮᱠᱷᱟᱡ, ᱛᱚ ᱟᱵᱚ ᱵᱷᱚᱵᱤᱥᱥᱚᱛ, ᱟᱵᱚᱣᱟᱜ ᱚᱠᱟᱴᱟᱜ ᱫᱚ ᱦᱤᱡᱩᱜ ᱠᱟᱱ ᱫᱤᱱ ᱟᱵᱚ ᱞᱟᱹᱜᱤᱫ ᱫᱚ ᱧᱩᱛ ᱜᱮᱭᱟ᱾ ᱛᱚ ᱦᱤᱡᱩᱜ ᱠᱟᱱ ᱫᱤᱱ ᱟᱵᱚ ᱡᱩᱫᱤ ᱢᱟᱨᱥᱟᱞ ᱵᱚᱱ ᱧᱮᱞ ᱥᱟᱱᱟᱭᱮᱫ ᱵᱚᱱ ᱠᱷᱟᱡ, ᱛᱚ ᱛᱤᱦᱤᱧ ᱠᱷᱚᱱ ᱠᱩᱨᱩᱢᱩᱴᱩ ᱡᱟᱹᱨᱩᱲ ᱠᱟᱱᱟ᱾ ᱛᱚᱵᱮ ᱛᱤᱦᱤᱧ ᱠᱷᱚᱱ ᱚᱱᱟ ᱥᱤᱲᱤ ᱨᱮ ᱨᱟᱠᱟᱵ ᱞᱟᱹᱜᱤᱫ ᱠᱩᱨᱩᱢᱩᱴᱩ ᱡᱟᱹᱨᱩᱲ ᱠᱟᱱᱟ᱾ ᱢᱮᱛᱟᱜ ᱢᱮ, ᱵᱤᱥᱮᱥ ᱠᱟᱭᱛᱮ ᱦᱚᱭᱛᱳ